ᱟᱢ ᱦᱚᱲᱮᱢ ᱥᱟᱢᱡᱷᱟᱣ ᱫᱟᱲᱮᱭᱟᱠᱚᱣᱟ᱾ ᱟᱫᱚ ᱟᱢᱮᱢ ᱥᱮᱨᱮᱧ ᱠᱟᱱᱟ, ᱚᱸᱰᱮ ᱮᱱᱮᱡ ᱠᱟᱱᱟ ᱰᱟᱹᱠᱩᱵ ᱰᱟᱹᱠᱩᱵ, ᱫᱚᱝ ᱥᱮ ᱞᱟᱜᱽᱲᱮ, ᱦᱤᱞᱟᱹᱯ ᱠᱟᱱᱟᱭ ᱠᱩᱲᱤ ᱫᱚ, ᱟᱨ ᱵᱟᱵᱟ ᱦᱚᱲ ᱠᱚ, "ᱮᱭ ᱨᱩᱨᱩ ᱠᱟᱱᱟ᱾" ᱟᱫᱚ ᱚᱱᱟ ᱟᱢᱟᱜ ᱚᱱᱟ ᱡᱚ ᱢᱟᱱᱥᱤᱠᱛᱟ ᱢᱮᱱᱟᱜ ᱛᱟᱢᱟ, ᱫᱤᱢᱟᱜᱽ ᱪᱮᱠᱟᱛᱮ ᱠᱷᱩᱞᱟᱹᱜ ᱛᱟᱢᱟ? ᱟᱢᱟᱜ ᱦᱟᱨᱮᱠ ᱤᱪᱪᱷᱟᱹ ᱛᱮᱜᱮ ᱦᱚᱲᱢᱚᱢ ᱦᱤᱞᱟᱹᱣᱮᱫ ᱛᱟᱢ, ᱱᱟᱥᱮ ᱫᱤᱢᱟᱜᱽ ᱦᱚᱸ ᱦᱤᱞᱟᱹᱣ ᱛᱟᱢ, ᱜᱩᱱᱟᱹᱱ ᱠᱟᱛᱮ ᱱᱟᱥᱮ ᱜᱩᱱᱟᱹᱱ ᱞᱟᱜᱟᱜ ᱢᱮ᱾ ᱦᱮᱸ, ᱤᱱᱟᱹ ᱱᱤᱭᱟᱹ ᱫᱤᱢᱟᱜᱽ ᱦᱤᱞᱟᱹᱣ ᱞᱮᱠᱷᱟᱱ ᱛᱚᱵᱮ ᱵᱩᱡᱷᱟᱹᱣᱟ ᱵᱚᱞᱮ, ᱦᱮᱸ, ᱫᱤᱢᱟᱜᱽ ᱤᱧ ᱦᱤᱞᱟᱹᱣ ᱞᱮᱠᱷᱟᱡ ᱟᱜᱮ ᱡᱟᱦᱟᱱᱟᱜ ᱥᱚᱢᱟᱡᱽ ᱨᱮᱱᱟᱜ ᱵᱤᱠᱟᱥ ᱦᱩᱭᱩᱜᱼᱟ, ᱟᱵᱚᱣᱟᱜ ᱫᱤᱥᱚᱢ ᱨᱮᱱᱟᱜ ᱵᱤᱠᱟᱥ ᱦᱩᱭᱩᱜᱼᱟ᱾ ᱠᱷᱟᱹᱞᱤ ᱦᱟᱨᱮᱠ ᱤᱪᱪᱷᱟᱹ ᱨᱮᱜᱮ ᱮᱱᱮᱡ ᱜᱮᱢ ᱟᱫᱮᱨ ᱠᱟᱜᱼᱟ, ᱠᱟᱹᱦᱤ ᱱᱟ ᱠᱟᱹᱦᱤ ᱵᱟᱝ ᱴᱷᱤᱠᱚᱜ ᱠᱟᱱᱟ᱾ ᱛᱚ ᱱᱤᱭᱟᱹ ᱡᱮ ᱮᱱᱮᱡ ᱥᱮᱨᱮᱧ ᱠᱟᱱ, ᱱᱤᱭᱟᱹ ᱠᱟᱹᱦᱤ ᱱᱟ ᱠᱟᱹᱦᱤ ᱱᱤᱭᱟᱹ ᱜᱟᱞᱟᱛ ᱦᱩᱭᱩᱜ ᱠᱟᱱᱟ᱾ ᱮᱱᱮᱡ ᱥᱮᱨᱮᱧ ᱧᱟᱢᱟ, ᱱᱤᱭᱟᱹ ᱟᱹᱫᱤᱵᱟᱹᱥᱤ ᱫᱤᱵᱚᱥ ᱨᱮᱦᱚᱸ ᱮᱱᱮᱡ ᱥᱮᱨᱮᱧ ᱧᱟᱢᱟ, ᱟᱨ ᱯᱷᱩᱴᱵᱚᱞ ᱨᱮᱦᱚᱸ ᱮᱱᱮᱡ ᱥᱮᱨᱮᱧ ᱧᱟᱢᱟ, ᱟᱨ ᱱᱟᱭᱤᱴ ᱫᱷᱟᱢᱟᱠᱟ ᱨᱮᱦᱚᱸ ᱮᱱᱮᱡ ᱥᱮᱨᱮᱧ ᱧᱟᱢᱟ, ᱟᱨ ᱱᱚᱛᱮ ᱰᱩᱢᱠᱟ SP college ᱨᱮᱦᱚᱸ ᱮᱱᱮᱡ ᱥᱮᱨᱮᱧ ᱧᱟᱢᱟ, ᱰᱩᱰᱩᱢ ᱰᱩᱰᱩᱢ᱾ ᱦᱟᱨᱮᱠ ᱪᱷᱮᱛᱨᱚ ᱨᱮᱜᱮ ᱟᱵᱚ ᱮᱱᱮᱡ ᱥᱮᱨᱮᱧ ᱢᱮᱱᱟᱜᱼᱟ᱾ ᱛᱚ ᱟᱵᱚᱣᱟᱜ ᱡᱚ ᱥᱚᱢᱟᱡᱽ ᱪᱤᱠᱟᱹᱛᱮ ᱵᱤᱠᱟᱥᱚᱜᱼᱟ ᱥᱮ ᱟᱵᱚᱣᱟᱜ ᱤᱭᱟᱹ ᱫᱤᱢᱟᱜᱽ ᱪᱤᱠᱟᱹᱛᱮ ᱵᱤᱠᱟᱥᱚᱜᱼᱟ? ᱱᱤᱭᱟᱹ ᱵᱷᱤᱰᱤᱭᱳ ᱥᱩᱨᱩ ᱠᱷᱚᱡ ᱢᱩᱪᱟᱹᱫ ᱦᱟᱹᱵᱤᱡ ᱧᱮᱞ ᱛᱟᱵᱚᱱ ᱯᱮ, ᱛᱚᱵᱮ ᱡᱟᱦᱟᱱᱟᱜ ᱵᱚᱱ ᱵᱩᱡᱷᱟᱹᱣ ᱫᱟᱲᱮᱭᱟᱜᱼᱟ᱾ ᱤᱧᱟᱹᱜ ᱧᱩᱛᱩᱢ ᱠᱟᱱᱟ ᱵᱟᱵᱩᱞ ᱴᱩᱰᱩ, ᱟᱯᱮ ᱯᱮ ᱧᱮᱞ ᱮᱫᱟ NH news Bihar. ᱛᱮᱦᱮᱧ ᱫᱚ ᱚᱠᱚᱭ ᱦᱚᱸ ᱱᱤᱭᱟᱹ ᱴᱚᱯᱤᱠ ᱨᱮ ᱵᱟᱠᱚ ᱜᱟᱞᱢᱟᱨᱟᱣ ᱠᱟᱫᱟ᱾ ᱤᱧ ᱟᱯᱮ ᱛᱟᱞᱟ ᱨᱮ ᱱᱤᱭᱟᱹ ᱠᱟᱛᱷᱟᱧ ᱫᱚᱦᱚᱭᱮᱫᱟ, ᱟᱯᱮ ᱵᱤᱪᱟᱹᱨ ᱠᱟᱛᱮᱫ ᱟᱨ ᱵᱩᱡᱷᱟᱹᱣ ᱠᱟᱛᱮᱫ ᱱᱟᱥᱮᱭᱟᱜ ᱠᱚᱢᱮᱱᱴ ᱯᱮ ᱦᱟᱸᱜ᱾ ᱟᱨ ᱵᱷᱤᱰᱤᱭᱳ ᱞᱟᱢᱵᱟ ᱦᱩᱭ ᱫᱟᱲᱮᱭᱟᱜ ᱠᱟᱱᱟ, ᱴᱷᱤᱠ ᱜᱮᱭᱟ᱾ ᱫᱮᱠᱷᱳ, ᱱᱤᱛᱚᱜ ᱟᱵᱚ ᱥᱚᱢᱟᱡᱽ ᱛᱟᱞᱟᱨᱮ ᱟᱭᱢᱟ ᱞᱮᱠᱟᱱ ᱟᱵᱚ ᱥᱚᱢᱟᱡᱽ ᱨᱮᱱ ᱯᱩᱨᱵᱚᱡᱽ ᱦᱮᱱᱟᱜ ᱠᱚᱣᱟ᱾ ᱢᱮᱱ ᱠᱮᱭᱟᱢ ᱛᱤᱞᱠᱟ ᱢᱟᱹᱡᱷᱤ, ᱥᱤᱫᱩ ᱠᱟᱹᱱᱩ, ᱯᱷᱩᱞᱳ ᱡᱷᱟᱱᱩ, ᱵᱤᱨᱥᱟ ᱢᱩᱱᱰᱟ, ᱟᱭᱢᱟ ᱞᱮᱠᱟᱱ ᱢᱮᱱᱟᱜ ᱠᱚᱣᱟ ᱟᱵᱚ ᱥᱚᱢᱟᱡᱽ ᱨᱮ᱾ ᱟᱨ ᱱᱩᱠᱩ ᱠᱚᱣᱟᱜ ᱡᱚ ᱫᱤᱱ ᱠᱟᱱ, ᱡᱟᱱᱟᱢ ᱢᱟᱦᱟ ᱠᱟᱱ, ᱦᱩᱞ ᱫᱤᱵᱚᱥ ᱠᱟᱱ, ᱟᱭᱢᱟ ᱞᱮᱠᱟᱱ ᱱᱩᱠᱩ ᱠᱚᱣᱟᱜ ᱵᱚᱱ ᱫᱤᱥᱟᱹᱭᱮᱫ ᱠᱚᱣᱟ ᱡᱮ ᱡᱟᱱᱟᱢ ᱢᱟᱦᱟ ᱨᱮᱵᱚᱱ ᱫᱤᱥᱟᱹᱭᱮᱫ ᱠᱚᱣᱟ, ᱦᱩᱞ ᱢᱟᱦᱟ ᱨᱮᱵᱚᱱ ᱫᱤᱥᱟᱹᱭᱮᱫ ᱠᱚᱣᱟ, ᱥᱟᱹᱦᱤᱫᱚᱜ ᱠᱟᱱ ᱵᱚᱱ ᱫᱤᱥᱟᱹᱭᱮᱫ ᱠᱚᱣᱟ, ᱦᱟᱨᱮᱠ ᱪᱤᱡᱽ ᱨᱮᱵᱚᱱ ᱫᱤᱥᱟᱹᱭᱮᱫ ᱠᱚᱣᱟ ᱩᱱᱠᱩ᱾ ᱞᱮᱠᱤᱱ ᱱᱤᱭᱟᱹ ᱫᱤᱥᱟᱹ ᱨᱮᱱᱟᱜ ᱟᱵᱚᱣᱟᱜ ᱪᱮᱫ ᱢᱟᱠᱥᱟᱫ ᱠᱟᱱ ᱛᱟᱵᱚᱱᱟ, ᱱᱤᱭᱟᱹ ᱟᱵᱚ ᱵᱩᱡᱷᱟᱹᱣ ᱫᱚᱨᱠᱟᱨ ᱠᱟᱱᱟ᱾ ᱫᱤᱥᱟᱹᱭᱮᱫ ᱠᱚᱣᱟ ᱵᱚᱱ ᱡᱚᱛᱚ ᱵᱚᱞᱮ ᱟᱵᱚᱨᱮᱱ ᱯᱩᱨᱵᱚᱡᱽ ᱠᱟᱱᱟ ᱠᱚ, ᱩᱱᱠᱩ ᱠᱷᱟᱱ ᱛᱮ ᱟᱵᱚ ᱱᱤᱛ ᱦᱟᱹᱵᱤᱡ ᱡᱤᱣᱤᱫ ᱦᱮᱱᱟᱜ ᱵᱚᱱᱟ᱾ ᱩᱱᱠᱩ ᱠᱚ ᱛᱟᱦᱮᱸ ᱠᱟᱱ ᱨᱮ, ᱟᱵᱚ, ᱩᱱᱠᱩ ᱠᱚ ᱞᱟᱹᱲᱦᱟᱹᱭ ᱞᱮᱱ ᱨᱮ ᱱᱤᱛᱚᱜ ᱟᱵᱚ ᱵᱚᱱ ᱵᱟᱧᱪᱟᱣ ᱢᱮᱱᱟᱜ ᱵᱚᱱᱟ, ᱥᱮ ᱱᱤᱛᱚᱜ ᱟᱵᱚᱣᱟᱜ ᱚᱥᱛᱤᱛᱣᱚ ᱢᱮᱱᱟᱜᱼᱟ᱾ ᱛᱚ ᱱᱚᱰᱮ ᱵᱤᱪᱟᱹᱨ ᱨᱟ, ᱡᱚᱵ ᱧᱮᱞᱟ ᱟᱥᱟᱢ, ᱩᱲᱤᱥᱥᱟ, ᱵᱤᱦᱟᱨ, ᱵᱟᱝᱜᱟᱞ, ᱡᱷᱟᱲᱠᱷᱚᱸᱰ ᱨᱮ ᱦᱟᱨᱮᱠ ᱡᱟᱭᱜᱟ ᱨᱮ ᱠᱚ ᱢᱟᱱᱟᱣᱟ᱾ ᱦᱩᱞ ᱫᱤᱵᱚᱥ ᱦᱳ ᱭᱟ ᱟᱹᱫᱤᱵᱟᱹᱥᱤ ᱫᱤᱵᱚᱥ ᱦᱳ ᱭᱟ ᱡᱟᱱᱟᱢ ᱢᱟᱦᱟ ᱫᱤᱵᱚᱥ ᱦᱳ, ᱦᱚᱞᱟ ᱢᱟᱦᱫᱮᱨ ᱦᱩᱭᱱᱟ ᱵᱤᱨ ᱛᱤᱞᱠᱟ ᱢᱟᱹᱡᱷᱤ ᱵᱟᱵᱟᱣᱟᱜ ᱡᱚᱭᱚᱱᱛᱤ, ᱚᱱᱟ ᱨᱮ ᱟᱭᱢᱟ ᱞᱮᱠᱟᱱ ᱦᱚᱲ ᱠᱚ ᱢᱟᱱᱟᱣ ᱠᱮᱫᱟ᱾ ᱞᱮᱠᱤᱱ ᱤᱧᱟᱹᱜ ᱥᱟᱣᱟᱞ ᱱᱤᱭᱟᱹ ᱠᱟᱱᱟ ᱡᱮ ᱵᱚᱞᱮ ᱦᱟᱨᱮᱠ ᱛᱮᱣᱦᱟᱨ ᱨᱮ ᱥᱮ ᱦᱟᱨᱮᱠ ᱯᱨᱳᱜᱨᱟᱢ ᱨᱮ, ᱦᱟᱨᱮᱠ ᱦᱩᱞ ᱢᱟᱦᱟ ᱨᱮ, ᱦᱟᱨᱮᱠ ᱡᱟᱦᱟᱱᱟᱜ ᱨᱮᱜᱮ ᱠᱷᱟᱹᱞᱤ ᱰᱩᱰᱩᱢ ᱰᱩᱰᱩᱢ, ᱠᱷᱟᱹᱞᱤ ᱮᱱᱮᱡ ᱥᱮᱨᱮᱧ ᱜᱮ ᱡᱮᱛᱟ ᱧᱮᱞ ᱧᱟᱢᱚᱜ ᱠᱟᱱᱟ ᱡᱟᱫᱟᱛᱟᱨ᱾ ᱱᱤᱭᱟᱹ ᱵᱤᱪ ᱨᱮ ᱟᱯᱮ ᱯᱮ ᱢᱮᱱᱟ ᱦᱟᱸᱜ ᱡᱟᱹᱱᱤᱡ ᱥᱚᱝᱥᱠᱨᱤᱛᱤ ᱮᱱᱮᱡ ᱥᱮᱨᱮᱧ ᱵᱟᱧᱪᱟᱣ ᱫᱚᱦᱚᱭᱟᱵᱚᱱ, ᱱᱤᱭᱟᱹ ᱟᱯᱮᱭᱟᱜ ᱥᱟᱣᱟᱞ ᱛᱤᱸᱜᱩᱜ ᱠᱟᱱᱟ᱾ ᱟᱨ ᱞᱟᱡᱽᱢᱤ ᱠᱟᱱᱟ ᱟᱯᱮᱭᱟᱜ ᱥᱟᱣᱟᱞ ᱦᱟᱸᱜ ᱛᱤᱸᱜᱩᱜ ᱜᱮᱭᱟ᱾ ᱱᱤᱭᱟᱹ ᱫᱚ ᱟᱵᱚᱣᱟᱜ ᱥᱚᱝᱥᱠᱨᱤᱛᱤ ᱠᱟᱱᱟ, ᱮᱱᱮᱡ ᱥᱮᱨᱮᱧ ᱠᱟᱱ ᱛᱟᱵᱚᱱᱟ᱾ ᱱᱤᱭᱟᱹ ᱵᱚᱱ ᱟᱫ ᱞᱮᱠᱷᱟᱡ ᱟᱵᱚ ᱦᱚᱸᱵᱚᱱ ᱟᱫᱚᱜᱼᱟ᱾ ᱟᱯᱮᱭᱟᱜ ᱱᱤᱭᱟᱹ ᱦᱟᱸᱜ ᱯᱮ ᱠᱚᱢᱮᱱᱴ ᱠᱟᱛᱮ ᱯᱮ ᱢᱮᱱᱟ ᱦᱟᱸᱜ, ᱟᱧ ᱵᱩᱡᱷᱟᱹᱣᱮᱫ ᱠᱟᱱ ᱜᱮᱭᱟ᱾ ᱱᱤᱭᱟᱹ ᱡᱚ ᱮᱱᱮᱡ ᱥᱮᱨᱮᱧ ᱠᱟᱱ, ᱱᱤᱭᱟᱹ ᱠᱟᱹᱦᱤ ᱱᱟ ᱠᱟᱹᱦᱤ ᱱᱤᱭᱟᱹ ᱜᱟᱞᱟᱛ ᱦᱩᱭᱩᱜ ᱠᱟᱱᱟ᱾ ᱱᱤᱭᱟᱹ ᱫᱚ, ᱱᱤᱭᱟᱹ ᱠᱚ ᱡᱟᱭᱜᱟ ᱨᱮᱫᱚ ᱮᱱᱮᱡ ᱥᱮᱨᱮᱧ ᱫᱚ ᱵᱟᱝ ᱫᱚᱨᱠᱟᱨ ᱠᱟᱱᱟ᱾ ᱞᱮᱠᱤᱱ ᱱᱚᱰᱮ ᱟᱵᱚ ᱧᱮᱞ ᱧᱟᱢᱚᱜ ᱠᱟᱱᱟ ᱵᱚᱞᱮ ᱮᱱᱮᱡ ᱥᱮᱨᱮᱧ ᱛᱮ ᱟᱵᱚᱣᱟᱜ ᱥᱚᱢᱟᱡᱽ ᱵᱤᱠᱟᱥᱚᱜᱼᱟ᱾ ᱱᱤᱭᱟᱹ ᱧᱮᱞ ᱯᱮ, ᱱᱤᱭᱟᱹ ᱦᱩᱞ ᱢᱟᱦᱟ ᱨᱮᱦᱚᱸ ᱮᱱᱮᱡ ᱥᱮᱨᱮᱧ ᱧᱟᱢᱟ, ᱱᱤᱭᱟᱹ ᱟᱹᱫᱤᱵᱟᱹᱥᱤ ᱫᱤᱵᱚᱥ ᱨᱮᱦᱚᱸ ᱮᱱᱮᱡ ᱥᱮᱨᱮᱧ ᱧᱟᱢᱟ, ᱟᱨ ᱯᱷᱩᱴᱵᱚᱞ ᱨᱮᱦᱚᱸ ᱮᱱᱮᱡ ᱥᱮᱨᱮᱧ ᱧᱟᱢᱟ, ᱟᱨ ᱱᱟᱭᱤᱴ ᱫᱷᱟᱢᱟᱠᱟ ᱨᱮᱦᱚᱸ ᱮᱱᱮᱡ ᱥᱮᱨᱮᱧ ᱧᱟᱢᱟ, ᱟᱨ ᱱᱚᱛᱮ ᱰᱩᱢᱠᱟ SP college ᱨᱮᱦᱚᱸ ᱮᱱᱮᱡ ᱥᱮᱨᱮᱧ ᱧᱟᱢᱟ, ᱰᱩᱰᱩᱢ ᱰᱩᱰᱩᱢ᱾ ᱦᱟᱨᱮᱠ ᱪᱷᱮᱛᱨᱚ ᱨᱮᱜᱮ ᱟᱵᱚᱣᱟᱜ ᱮᱱᱮᱡ ᱥᱮᱨᱮᱧ ᱢᱮᱱᱟᱜᱼᱟ᱾ ᱛᱚ ᱟᱵᱚᱣᱟᱜ ᱡᱚ ᱥᱚᱢᱟᱡᱽ ᱪᱤᱠᱟᱹᱛᱮ ᱵᱤᱠᱟᱥᱚᱜᱼᱟ ᱥᱮ ᱟᱵᱚᱣᱟᱜ ᱤᱭᱟᱹ ᱫᱤᱢᱟᱜᱽ ᱪᱤᱠᱟᱹᱛᱮ ᱵᱤᱠᱟᱥᱚᱜᱼᱟ? ᱦᱟᱨᱮᱠ ᱪᱷᱮᱛᱨᱚ ᱨᱮᱜᱮ ᱟᱵᱚ ᱮᱱᱮᱡ ᱥᱮᱨᱮᱧ ᱵᱚᱱ ᱟᱫᱮᱨ ᱠᱟᱣᱫᱟ᱾ ᱟᱯᱮ ᱢᱮᱱᱟ ᱱᱤᱭᱟᱹ ᱫᱚ ᱟᱵᱚᱣᱟᱜ ᱤᱭᱟᱹ ᱢᱟᱭᱟᱝ ᱤᱭᱟᱹ ᱨᱮᱜᱮ ᱢᱮᱱᱟᱜᱼᱟ, ᱢᱟᱭᱟᱝ ᱨᱮᱜᱮ ᱢᱮᱱᱟᱜᱼᱟ᱾ ᱦᱮᱸ, ᱢᱟᱭᱟᱝ ᱨᱮᱜᱮ ᱢᱮᱱᱟᱜ ᱛᱟᱵᱚᱱᱟ ᱮᱱᱮᱡ ᱥᱮᱨᱮᱧ ᱫᱚ᱾ ᱟᱜᱟᱨ ᱢᱟᱭᱟᱝ ᱨᱮᱜᱮ ᱢᱮᱱᱟᱜ ᱠᱷᱟᱡ ᱫᱚ ᱱᱤᱭᱟᱹ ᱟᱵᱚ ᱪᱮᱫ ᱪᱮᱫᱟᱜ ᱫᱚᱨᱠᱟᱨ? ᱱᱤᱭᱟᱹ ᱢᱟ ᱢᱟᱭᱟᱝ ᱨᱮᱜᱮ ᱢᱮᱱᱟᱜᱼᱟ᱾ ᱚᱠᱟᱴᱟᱜ ᱵᱟᱵᱚᱱ ᱪᱮᱫ ᱟᱠᱟᱫ, ᱚᱱᱟ ᱪᱮᱫ ᱫᱚᱨᱠᱟᱨ ᱠᱟᱱᱟ? ᱚᱱᱟ ᱵᱟᱵᱚᱱ ᱪᱮᱫᱟ᱾ ᱚᱠᱟᱴᱟᱜ ᱟᱵᱚ ᱥᱚᱢᱟᱡᱽ ᱛᱟᱞᱟᱨᱮ ᱵᱟᱹᱱᱩᱜᱼᱟ, ᱚᱱᱟ ᱵᱚᱱ ᱪᱮᱫᱟ᱾ ᱚᱠᱟ ᱟᱵᱚ ᱥᱚᱢᱟᱡᱽ ᱛᱟᱞᱟᱨᱮ ᱢᱮᱱᱟᱜᱼᱟ, ᱟᱢᱟᱜ ᱢᱟᱭᱟᱝ ᱨᱮ ᱢᱮᱱᱟᱜᱼᱟ, ᱚᱱᱟ ᱪᱮᱫ ᱨᱮᱱᱟᱜ ᱪᱮᱫ ᱫᱚᱨᱠᱟᱨ ᱠᱟᱱᱟ? ᱱᱤᱭᱟᱹ ᱱᱟᱥᱮ ᱥᱟᱣᱟᱞ ᱟᱯᱮ ᱴᱷᱮᱱ ᱫᱚᱦᱚᱭᱮᱫᱟ᱾ ᱱᱤᱭᱟᱹ ᱡᱚ ᱡᱟᱦᱟᱱᱟᱜ ᱜᱮ, ᱟᱹᱫᱤᱵᱟᱹᱥᱤ ᱫᱤᱵᱚᱥ ᱦᱳ, ᱭᱟ ᱦᱩᱞ ᱢᱟᱦᱟ ᱦᱳ, ᱭᱟ ᱡᱟᱱᱟᱢ ᱢᱟᱦᱟ ᱦᱳ, ᱵᱤᱨᱥᱟ ᱢᱩᱱᱰᱟ ᱡᱚ ᱵᱷᱟᱜᱽᱣᱟᱱ ᱵᱚᱱ ᱢᱮᱛᱟᱭ ᱠᱟᱱ, ᱱᱩᱭᱟᱜ ᱡᱚᱭᱚᱱᱛᱤ ᱨᱮᱦᱚᱸ ᱰᱩᱰᱩ ᱞᱩᱰᱩ ᱜᱮ, ᱩᱱᱤ ᱮᱱᱮᱡ ᱥᱮᱨᱮᱧ ᱜᱮ, ᱦᱟᱨ ᱪᱷᱮᱛᱨᱮ ᱜᱮ ᱮᱱᱮᱡ ᱥᱮᱨᱮᱧ ᱨᱮᱜᱮ᱾ ᱟᱫᱚ ᱟᱵᱚᱣᱟᱜ ᱡᱚ ᱟᱵᱚ ᱠᱚᱨᱮᱱ ᱠᱩᱲᱤ ᱠᱚᱣᱟᱜ, ᱠᱚᱲᱟ ᱠᱚᱣᱟᱜ ᱢᱟᱱᱥᱤᱠᱛᱟ ᱜᱳᱞᱟᱢ ᱠᱷᱚᱱ ᱛᱤᱨᱮᱠᱚ ᱟᱡᱟᱫᱚᱜᱼᱟ, ᱩᱱᱠᱩ ᱮᱱᱮᱡ ᱥᱮᱨᱮᱧ ᱠᱷᱚᱱ ᱛᱤᱨᱮᱠᱚ ᱟᱡᱟᱫᱚᱜᱼᱟ, ᱦᱤᱡᱩᱜ ᱠᱟᱱ ᱵᱷᱚᱵᱤᱥᱥᱚᱛ ᱨᱮᱠᱚ ᱜᱩᱱᱟᱹᱱ ᱫᱟᱲᱮᱭᱟᱜᱼᱟ᱾ ᱩᱱᱠᱩ ᱢᱟ ᱦᱟᱨᱮᱠ ᱪᱷᱮᱛ ᱨᱮᱜᱮ ᱮᱱᱮᱡ ᱥᱮᱨᱮᱧ ᱜᱮ ᱜᱷᱩᱥᱟᱹᱣ ᱠᱟᱜ ᱠᱚ, ᱦᱟᱨᱮᱠ ᱪᱷᱮᱛ ᱨᱮᱜᱮ ᱰᱩᱰᱩᱢ ᱰᱩᱰᱩᱢ᱾ ᱱᱤᱭᱟᱹ ᱠᱟᱹᱦᱤ ᱱᱟ ᱠᱟᱹᱦᱤ ᱟᱵᱚ ᱥᱚᱢᱟᱡᱽ ᱛᱟᱞᱟᱨᱮ ᱥᱮ ᱟᱵᱚ ᱱᱤᱭᱟᱹ ᱥᱚᱢᱟᱡᱽ ᱛᱟᱞᱟᱨᱮ ᱜᱟᱞᱟᱛ ᱦᱩᱭᱩᱜ ᱠᱟᱱᱟ᱾ ᱱᱤᱭᱟᱹ ᱟᱵᱚ ᱵᱩᱡᱷᱟᱹᱣ ᱫᱚᱨᱠᱟᱨ ᱱᱤᱭᱟᱹ ᱠᱟᱛᱷᱟ᱾ ᱵᱟᱹᱧ ᱢᱮᱱᱫᱟ ᱱᱤᱭᱟᱹ ᱤᱠᱟᱹ ᱜᱤᱰᱤ ᱠᱟᱜᱼᱟ, ᱱᱤᱭᱟᱹ ᱟᱵᱚ ᱢᱟᱭᱟᱝ ᱨᱮᱜᱮ ᱢᱮᱱᱟᱜᱼᱟ, ᱱᱤᱭᱟᱹ ᱤᱠᱟᱹ ᱫᱚ ᱵᱟᱝ ᱤᱠᱟᱹ ᱜᱤᱰᱤᱜᱼᱟ᱾ ᱞᱮᱠᱤᱱ ᱟᱵᱚ ᱵᱩᱡᱷᱟᱹᱣ ᱫᱚᱨᱠᱟᱨ ᱠᱟᱱ ᱛᱟᱵᱚᱱᱟ, ᱱᱤᱭᱟᱹ ᱟᱵᱚ ᱥᱤᱠᱪᱷᱤᱛᱚᱜ ᱠᱟᱱᱟ ᱵᱚᱱ ᱥᱮ ᱵᱟᱝ, ᱥᱮ ᱵᱚᱱ ᱵᱟᱹᱲᱤᱡᱚᱜ ᱠᱟᱱᱟ᱾ ᱢᱟ ᱧᱮᱞ ᱯᱮ, ᱟᱯᱮᱧ ᱞᱮᱠᱷᱟ ᱟᱯᱮ ᱠᱟᱱᱟ᱾ ᱵᱟᱵᱟ ᱵᱤᱨ ᱛᱤᱞᱠᱟ ᱢᱟᱹᱡᱷᱤᱭᱟᱜ ᱡᱚᱭᱚᱱᱛᱤ ᱨᱮ ᱵᱟᱹᱲᱦᱤᱭᱟᱹ ᱠᱚ ᱮᱱᱮᱡ ᱥᱮᱨᱮᱧ ᱠᱮᱫᱟ, ᱰᱩᱰᱩᱢ ᱰᱩᱰᱩᱢ ᱜᱮ ᱦᱩᱭᱱᱟ ᱯᱟᱨᱮ᱾ ᱥᱟᱢᱟᱡᱤᱠ ᱠᱟᱛᱷᱟ ᱠᱚ ᱨᱚᱲ ᱠᱟᱜ ᱜᱮᱭᱟ, ᱵᱟᱹᱧ ᱢᱮᱱᱫᱟ ᱵᱟᱝ ᱫᱚ, ᱞᱮᱠᱤᱱ ᱚᱱᱟ ᱵᱤᱪ ᱨᱮᱦᱚᱸ ᱰᱩᱰᱩᱢ ᱰᱩᱰᱩᱢ, ᱥᱟᱢᱟᱡᱤᱠ ᱥᱮᱨᱮᱧ ᱦᱚᱸ ᱮᱱᱮᱡ ᱫᱚᱨᱠᱟᱨ, ᱥᱚᱨᱤ, ᱥᱟᱢᱟᱡᱤᱠ ᱥᱮᱨᱮᱧ ᱫᱚᱨᱠᱟᱨ, ᱱᱟ ᱜᱮ ᱚᱱᱟ ᱮᱱᱮᱡ ᱫᱚᱨᱠᱟᱨ᱾ ᱥᱮᱨᱮᱧ ᱢᱮ, ᱥᱮᱨᱮᱧ ᱢᱟᱫᱽᱫᱷᱚᱢ ᱛᱮ ᱟᱢ ᱦᱚᱲᱮᱢ ᱥᱟᱢᱡᱷᱟᱣ ᱫᱟᱲᱮᱭᱟᱠᱚᱣᱟ᱾ ᱟᱫᱚ ᱟᱢᱮᱢ ᱥᱮᱨᱮᱧ ᱠᱟᱱᱟ, ᱚᱸᱰᱮ ᱮᱱᱮᱡ ᱠᱟᱱᱟ ᱰᱟᱹᱠᱩᱵ ᱰᱟᱹᱠᱩᱵ, ᱫᱚᱝ ᱥᱮ ᱞᱟᱜᱽᱲᱮ, ᱦᱤᱞᱟᱹᱯ ᱠᱟᱱᱟᱭ ᱠᱩᱲᱤ ᱫᱚ, ᱟᱨ ᱵᱟᱵᱟ ᱦᱚᱲ ᱠᱚ ᱮᱭ ᱨᱩᱨᱩ ᱠᱟᱱᱟ᱾ ᱟᱫᱚ ᱚᱱᱟ ᱟᱢᱟᱜ ᱚᱱᱟ ᱡᱚ ᱢᱟᱱᱥᱤᱠᱛᱟ ᱢᱮᱱᱟᱜ ᱛᱟᱢᱟ, ᱫᱤᱢᱟᱜᱽ ᱪᱮᱠᱟᱛᱮ ᱠᱷᱩᱞᱟᱹᱜ ᱛᱟᱢᱟ? ᱟᱢᱟᱜ ᱦᱟᱨᱮᱠ ᱤᱪᱪᱷᱟᱹ ᱛᱮᱜᱮ ᱦᱚᱲᱢᱚᱢ ᱦᱤᱞᱟᱹᱣᱮᱫ ᱛᱟᱢ, ᱱᱟᱥᱮ ᱫᱤᱢᱟᱜᱽ ᱦᱚᱸ ᱦᱤᱞᱟᱹᱣ ᱛᱟᱢ, ᱜᱩᱱᱟᱹᱱ ᱠᱟᱛᱮ ᱱᱟᱥᱮ ᱜᱩᱱᱟᱹᱱ ᱞᱟᱜᱟᱜ ᱢᱮ᱾ ᱦᱮᱸ, ᱤᱱᱟᱹ ᱱᱤᱭᱟᱹ ᱫᱤᱢᱟᱜᱽ ᱦᱤᱞᱟᱹᱣ ᱞᱮᱠᱷᱟᱱ ᱛᱚᱵᱮ ᱵᱩᱡᱷᱟᱹᱣᱟ ᱵᱚᱞᱮ, ᱦᱮᱸ, ᱫᱤᱢᱟᱜᱽ ᱤᱧ ᱦᱤᱞᱟᱹᱣ ᱞᱮᱠᱷᱟᱡ ᱟᱜᱮ ᱡᱟᱦᱟᱱᱟᱜ ᱥᱚᱢᱟᱡᱽ ᱨᱮᱱᱟᱜ ᱵᱤᱠᱟᱥ ᱦᱩᱭᱩᱜᱼᱟ, ᱟᱵᱚᱣᱟᱜ ᱫᱤᱥᱚᱢ ᱨᱮᱱᱟᱜ ᱵᱤᱠᱟᱥ ᱦᱩᱭᱩᱜᱼᱟ᱾ ᱠᱷᱟᱹᱞᱤ ᱦᱟᱨᱮᱠ ᱪᱷᱮᱛ ᱨᱮᱜᱮ ᱮᱱᱮᱡ ᱜᱮᱢ ᱟᱫᱮᱨ ᱠᱟᱜᱼᱟ, ᱠᱟᱹᱦᱤ ᱱᱟ ᱠᱟᱹᱦᱤ ᱵᱟᱝ ᱴᱷᱤᱠᱚᱜ ᱠᱟᱱᱟ ᱛᱚ ᱱᱤᱭᱟᱹ ᱫᱚ᱾ ᱟᱯᱮ ᱜᱩᱱᱟᱹᱱᱚᱜ ᱯᱮ ᱱᱤᱭᱟᱹ ᱠᱟᱛᱷᱟ ᱫᱚ᱾ ᱟᱜᱟᱨ ᱟᱵᱚ ᱥᱟᱹᱦᱤ ᱛᱮ ᱡᱮᱛᱱᱟ ᱵᱷᱤ ᱥᱚᱢᱟᱡᱽ ᱥᱩᱥᱟᱹᱨᱤᱭᱟᱹ ᱦᱮᱱᱟᱜ ᱯᱮᱭᱟ, ᱥᱟᱹᱦᱤ ᱛᱮᱯᱮ ᱜᱩᱱᱟᱹᱱᱚᱜ ᱠᱟᱱ ᱠᱷᱟᱡ ᱥᱚᱢᱟᱡᱽ ᱵᱤᱠᱟᱥ ᱞᱟᱹᱜᱤᱫ ᱱᱟᱥᱮ ᱱᱤᱭᱟᱹ ᱵᱟᱨᱮᱛᱮ, ᱱᱤᱭᱟᱹ ᱠᱟᱛᱷᱟ ᱵᱟᱨᱮᱛᱮ ᱱᱟᱥᱮ ᱜᱩᱱᱟᱹᱱᱚᱜ ᱛᱟᱵᱚᱱ ᱯᱮ ᱦᱟᱸᱜ᱾ ᱟᱪᱪᱷᱟ, ᱮᱱᱮᱡ ᱥᱮᱨᱮᱧ ᱛᱮ ᱱᱤᱛ ᱦᱟᱹᱵᱤᱡ ᱪᱮᱫ ᱵᱚᱱ ᱧᱟᱢ ᱟᱠᱟᱫᱟ? ᱟᱨ ᱪᱮᱫ ᱧᱟᱢᱚᱜᱼᱟ? ᱱᱤᱭᱟᱹ ᱫᱚ ᱵᱟᱨ ᱵᱟᱨ ᱱᱤᱭᱟᱹ ᱠᱟᱛᱷᱟᱧ ᱨᱤᱯᱤᱴᱟ, ᱮᱱᱮᱡ ᱥᱮᱨᱮᱧ ᱫᱚ ᱚᱠᱚᱭ ᱦᱚᱸ ᱵᱟᱠᱚ ᱨᱮᱡ ᱫᱟᱲᱮᱭᱟᱵᱚᱱᱟ, ᱱᱚᱣᱟ ᱟᱵᱚ ᱛᱟᱞᱟ ᱨᱮᱜᱮ ᱛᱟᱦᱮᱱᱟ᱾ ᱞᱮᱠᱤᱱ ᱚᱠᱟ ᱴᱷᱮᱡ ᱮᱱᱮᱡ ᱫᱚᱨᱠᱟᱨᱟ, ᱚᱠᱟ ᱴᱷᱮᱡ ᱥᱮᱨᱮᱧ ᱫᱚᱨᱠᱟᱨᱟ, ᱚᱱᱟ ᱵᱩᱡᱷᱟᱹᱣ ᱫᱚᱨᱠᱟᱨ᱾ ᱞᱮᱠᱤᱱ ᱟᱵᱚ ᱦᱚᱲ ᱵᱟᱝ, ᱩᱞᱴᱟᱹᱣ ᱯᱩᱞᱴᱟᱹᱣ ᱵᱚᱱ ᱠᱟᱹᱢᱤᱭᱮᱫᱟ᱾ ᱡᱤᱛᱱᱟ ᱵᱷᱤ ᱥᱟᱢᱟᱡᱤᱠ ᱥᱩᱥᱟᱹᱨᱤᱭᱟᱹ ᱢᱮᱱᱟᱜ ᱠᱚᱣᱟ, ᱱᱩᱠᱩ ᱦᱚᱸᱠᱚ, ᱩᱱᱠᱩ ᱱᱤᱭᱟᱹ ᱛᱷᱤᱝᱠᱤᱝ ᱛᱟᱦᱮᱱ ᱠᱟᱱ ᱛᱟᱠᱚᱣᱟ, ᱱᱤᱭᱟᱹ ᱜᱩᱱᱟᱹᱱ ᱛᱟᱦᱮᱱ ᱠᱟᱱ ᱛᱟᱠᱚᱣᱟ ᱡᱮ ᱵᱚᱞᱮ ᱱᱩᱠᱩ ᱮᱱᱮᱡ ᱥᱮᱨᱮᱧ ᱫᱚᱦᱚ ᱞᱮᱠᱷᱟᱡ ᱠᱩᱲᱤ ᱠᱚᱲᱟ ᱠᱚ ᱦᱤᱡᱩᱜᱼᱟ, ᱦᱤᱡᱩᱜ ᱟᱠᱚ, ᱦᱟᱱᱠᱩ ᱠᱚ ᱦᱤᱡᱩᱜᱼᱟ, ᱱᱩᱠᱩ ᱠᱚ ᱦᱤᱡᱩᱜᱼᱟ, ᱱᱤᱭᱟᱹ ᱛᱷᱤᱝᱠᱤᱝ ᱛᱟᱦᱮᱱ ᱠᱟᱱ ᱛᱟᱠᱚᱣᱟ᱾ ᱮᱱᱮᱡ ᱥᱮᱨᱮᱧ ᱵᱟᱝ ᱫᱚᱦᱚᱭᱮᱫ ᱠᱷᱟᱡ ᱪᱤᱞᱤ ᱦᱚᱸᱠᱚ ᱦᱤᱡᱩᱜ ᱠᱟᱱᱟ᱾ ᱟᱨ ᱠᱟᱛᱷᱟ ᱦᱚᱸ ᱥᱟᱹᱦᱤ ᱠᱟᱱ ᱜᱮᱭᱟ᱾ ᱟᱵᱚ ᱥᱚᱢᱟᱡᱽ ᱛᱟᱞᱟ ᱚᱱᱠᱟᱱ ᱞᱮᱞᱦᱟ ᱦᱚᱲ ᱞᱮᱠᱟ ᱦᱮᱱᱟᱜ ᱠᱚᱣᱟ ᱡᱮ ᱵᱚᱞᱮ ᱚᱠᱟᱴᱷᱮᱡ ᱮᱱᱮᱡ ᱥᱮᱨᱮᱧ ᱦᱮᱱᱟᱜ ᱚᱸᱰᱮ ᱠᱚ ᱪᱟᱞᱟᱜᱼᱟ, ᱚᱠᱟᱨᱮ ᱥᱟᱢᱟᱡᱤᱠ ᱥᱮ ᱜᱮᱭᱟᱱ ᱧᱟᱢᱚᱜ ᱚᱸᱰᱮ ᱵᱟᱵᱚᱱ ᱪᱟᱞᱟᱜᱼᱟ᱾ ᱤᱧ ᱫᱩᱧ ᱢᱮᱱᱟ, ᱱᱤᱭᱟᱹ ᱡᱟᱦᱟᱱᱟᱜ ᱥᱟᱢᱟᱡᱤᱠ ᱪᱤᱡᱽ ᱨᱮ ᱡᱟᱦᱟᱱᱟᱜ ᱡᱤᱛᱱᱟ ᱵᱷᱤ ᱠᱩᱲᱤ ᱠᱚᱲᱟ ᱠᱚ ᱦᱤᱡᱩᱜ ᱠᱟᱱ, ᱩᱱᱠᱩ ᱠᱚ ᱢᱤᱫᱴᱮᱱ ᱢᱚᱣᱠᱟ ᱮᱢᱟᱣ ᱠᱚᱯᱮ᱾ ᱪᱮᱫ ᱢᱚᱣᱠᱟ? ᱡᱮ ᱥᱴᱮᱡ ᱪᱮᱛᱟᱱ ᱨᱮ ᱩᱱᱠᱩ ᱠᱷᱟᱹᱞᱤ ᱧᱩᱛᱩᱢ ᱧᱩᱢ ᱞᱟᱹᱜᱤᱫ ᱠᱷᱟᱹᱞᱤ ᱤᱱᱵᱷᱟᱭᱤᱴ ᱠᱚᱯᱮ᱾ ᱦᱟᱱᱟ ᱟᱛᱳ ᱨᱮᱱ ᱵᱟᱨᱭᱟ ᱦᱚᱲ, ᱱᱤᱭᱟᱹ ᱟᱛᱳ ᱨᱮᱱ ᱵᱟᱨᱭᱟ, ᱩᱱᱤ ᱠᱷᱟᱹᱞᱤ ᱟᱢ ᱯᱚᱨᱤᱪᱚᱭ ᱮᱢᱟᱭ ᱢᱮ, ᱯᱚᱨᱤᱪᱚᱭ ᱟᱢ ᱟᱢᱟᱜ ᱧᱩᱛᱩᱢ ᱧᱩᱢ ᱢᱮ, ᱟᱨ ᱟᱢᱟᱜ ᱟᱜᱟᱨ ᱤᱪᱪᱷᱟ ᱢᱮᱱᱟᱜ ᱠᱷᱟᱡ ᱨᱚᱲ ᱢᱮ, ᱵᱟᱠᱷᱟᱡ ᱟᱢ ᱯᱚᱨᱤᱪᱚᱭ ᱮᱢ ᱠᱟᱛᱮ ᱯᱷᱮᱰᱚᱜ ᱢᱮ ᱟᱨ ᱫᱩᱲᱩᱵᱚᱜ ᱢᱮ ᱡᱟᱦᱟᱸ ᱴᱷᱮᱡ᱾ ᱚᱱᱟᱛᱮ ᱪᱮᱫ ᱦᱩᱭᱩᱜ ᱠᱟᱱᱟ, ᱦᱟᱨᱮᱠ ᱟᱛᱳ ᱨᱮᱱ ᱢᱤᱫ ᱵᱟᱨ ᱦᱚᱲ ᱟᱜᱟᱨ ᱟᱢᱮᱢ ᱥᱴᱮᱡ ᱪᱮᱛᱟᱱ ᱨᱮᱢ ᱠᱷᱚᱡᱮᱫ ᱠᱚᱣᱟ, ᱵᱚᱞᱟᱣᱮᱫ ᱠᱚᱣᱟᱢ, ᱛᱚ ᱩᱱᱠᱩ ᱠᱚᱣᱟᱜ ᱡᱚ ᱢᱟᱱᱥᱤᱠ ᱛᱟᱠᱚ, ᱫᱤᱢᱟᱜᱽ ᱠᱟᱱ, ᱩᱱᱠᱩ ᱠᱷᱩᱞᱟᱹᱜ ᱛᱟᱠᱚᱣᱟ᱾ ᱟᱜᱟᱨ ᱩᱱᱤ ᱟᱢ ᱨᱚᱲ ᱞᱟᱹᱜᱤᱫ ᱦᱚᱸ ᱵᱟᱢ ᱮᱢᱟᱭ ᱠᱟᱱᱟ, ᱦᱟᱞᱟᱸᱠᱤ ᱟᱵᱚ ᱦᱚᱲ ᱱᱤᱛᱚᱜ ᱨᱚᱲ ᱞᱟᱹᱜᱤᱫ ᱩᱱᱟᱹᱜ ᱥᱟᱱᱛᱷᱟ ᱵᱟᱹᱱᱩᱜ ᱛᱟᱵᱚᱱᱟ, ᱥᱮ ᱢᱟᱭᱤᱠ ᱤᱭᱟᱹ ᱞᱟᱦᱟᱨᱮ ᱥᱮ ᱡᱟᱦᱟᱱᱟᱜ ᱢᱤᱰᱤᱭᱟ ᱞᱟᱦᱟᱨᱮ, ᱱᱤᱭᱟᱹ ᱪᱮᱫ ᱢᱮᱛᱟᱜᱼᱟ, ᱱᱤᱭᱟᱹ ᱠᱮᱢᱮᱨᱟ ᱞᱟᱦᱟᱨᱮ ᱭᱟ ᱢᱟᱭᱤᱠ ᱞᱟᱦᱟᱨᱮ ᱭᱟ ᱢᱟᱭᱤᱠ ᱞᱟᱦᱟᱨᱮ ᱵᱟᱵᱚᱱ ᱨᱚᱲ ᱫᱟᱲᱮᱭᱟᱜᱼᱟ᱾ ᱞᱮᱠᱤᱱ ᱚᱸᱰᱮ ᱪᱮᱫ ᱦᱩᱭᱩᱜ ᱠᱟᱱᱟ, ᱟᱜᱟᱨ ᱮᱢᱟᱭ ᱠᱟᱱ ᱠᱷᱟᱡ, ᱡᱟᱦᱟᱸ ᱠᱩᱲᱤ ᱮᱢᱟᱭ ᱠᱟᱱᱟ, ᱡᱟᱦᱟᱸ ᱠᱚᱲᱟᱢ ᱮᱢᱟᱭ ᱠᱟᱱᱟ, ᱢᱟᱭᱤᱠ ᱮᱢᱟᱭ ᱠᱟᱱ ᱠᱷᱟᱡ, ᱢᱟᱭᱤᱠ ᱨᱮ ᱥᱴᱮᱡ ᱪᱮᱛᱟᱱ ᱨᱚᱲ ᱦᱚᱪᱚᱭ ᱞᱮᱠᱷᱟᱡ, ᱩᱱᱤᱭᱟᱜ ᱡᱚ ᱩᱱᱤ ᱟᱭᱟᱜ ᱧᱩᱛᱩᱢ ᱧᱩᱢ ᱛᱮ ᱵᱟᱝ, ᱩᱱᱤ ᱢᱤᱫᱴᱮᱱ ᱦᱚᱥᱞᱟ ᱦᱩᱭᱩᱜ ᱛᱟᱭᱟ, ᱵᱟᱝ ᱫᱚ ᱤᱧ ᱦᱚᱸᱠᱚ ᱚᱱᱟ ᱡᱟᱭᱜᱟ ᱨᱮ ᱡᱟᱭᱜᱟ ᱠᱚ ᱮᱢᱟᱣᱫᱤᱧᱟ᱾ ᱟᱜᱽᱞᱮ ᱵᱟᱨ ᱤᱧ ᱠᱳᱥᱤᱥᱟ, ᱡᱟᱦᱟᱱᱟᱜ ᱚᱱᱠᱟᱱᱟᱜ ᱤᱧ ᱠᱳᱥᱤᱥᱟ, ᱵᱚᱞᱮ ᱚᱸᱰᱮ ᱵᱟᱹᱲᱦᱤᱭᱟᱹ ᱠᱟᱛᱷᱟᱧ ᱫᱚᱦᱚ ᱫᱟᱲᱮᱭᱟᱜ, ᱢᱚᱡᱽ ᱠᱟᱛᱷᱟᱧ ᱫᱚᱦᱚ ᱫᱟᱲᱮᱭᱟᱜ᱾ ᱱᱤᱝᱠᱟᱱᱟᱜ ᱠᱩᱲᱤ ᱠᱚᱲᱟ ᱵᱚᱱ ᱮᱢᱟ ᱠᱚᱣᱟ᱾ ᱠᱚᱢ ᱥᱮ ᱠᱚᱢ ᱡᱟᱦᱟᱱᱟᱜ ᱯᱨᱳᱜᱨᱟᱢ ᱦᱩᱭᱩᱜ ᱠᱟᱱᱟ, ᱡᱮᱞᱟ ᱨᱮ ᱦᱩᱭᱩᱜ ᱠᱟᱱᱟ, ᱚᱸᱰᱮ ᱦᱚᱲ ᱠᱚ ᱦᱤᱡᱩᱜ ᱠᱟᱱᱟ, ᱯᱷᱟᱞᱱᱟ ᱟᱛᱳ ᱨᱮᱱ, ᱛᱩᱞᱥᱩᱠᱷᱟᱹ ᱟᱛᱳ ᱨᱮᱠᱚ ᱦᱤᱡᱩᱜ ᱠᱟᱱᱟ, ᱛᱚ ᱩᱱᱠᱩ ᱠᱚ ᱟᱵᱚ ᱢᱚᱣᱠᱟ ᱵᱚᱱ ᱮᱢᱟ ᱠᱚᱣᱟ᱾ ᱚᱱᱟᱛᱮ ᱪᱮᱫ ᱦᱩᱭᱩᱜ ᱠᱟᱱᱟ ᱡᱮ ᱵᱚᱞᱮ ᱠᱩᱲᱤ ᱠᱚᱲᱟ ᱩᱱᱠᱩ ᱟᱠᱚᱣᱟᱜ ᱨᱚᱲ ᱫᱚᱢ ᱮᱢᱟᱭ ᱠᱷᱟᱡ, ᱢᱟᱭᱤᱠ ᱮᱢᱟᱭ ᱠᱷᱟᱡ ᱩᱱᱠᱩᱣᱟᱜ ᱦᱚᱥᱞᱟ ᱦᱤᱡᱩᱜ ᱛᱟᱠᱚᱣᱟ, ᱦᱚᱥᱞᱟ᱾ ᱵᱚᱞᱮ ᱵᱟᱝ ᱫᱚᱠᱚ ᱮᱢ ᱠᱟᱣᱫᱤᱧᱟ ᱢᱟᱭᱤᱠ, ᱨᱚᱲ ᱨᱮᱱᱟᱜ ᱢᱚᱣᱠᱟ ᱠᱚ ᱮᱢ ᱠᱟᱣᱫᱤᱧᱟ᱾ ᱟᱫᱚ ᱢᱤᱫᱴᱮᱱ ᱟᱢ ᱵᱩᱫᱽᱫᱷᱤᱡᱤᱵᱤ ᱦᱚᱲ ᱜᱮᱢ ᱨᱚᱲᱟ᱾ ᱟᱪᱪᱷᱟ, ᱵᱩᱫᱽᱫᱷᱤᱡᱤᱵᱤ ᱦᱚᱲ ᱵᱟᱢ ᱨᱚᱲ ᱜᱮ, ᱟᱨ ᱡᱚ ᱟᱜᱟᱞ ᱵᱟᱜᱟᱞ ᱨᱮ ᱢᱮᱱᱟᱜ ᱠᱚᱣᱟ, ᱩᱱᱠᱩᱣᱟᱜ ᱢᱤᱫᱴᱮᱱ ᱢᱮᱱᱴᱟᱞᱤᱴᱤ ᱵᱩᱡᱷᱟᱹᱜᱼᱟ, ᱛᱤᱱᱟᱹᱜ ᱟᱵᱚ ᱥᱚᱢᱟᱡᱽ ᱛᱟᱞᱟ ᱨᱮᱱ ᱠᱩᱲᱤ ᱠᱚᱣᱟᱜ, ᱠᱚᱲᱟ ᱠᱚᱣᱟᱜ ᱢᱮᱱᱴᱟᱞᱤᱴᱤ ᱥᱮ ᱫᱤᱢᱟᱜᱽ ᱮ ᱠᱟᱢ ᱮᱫᱟ, ᱛᱤᱱᱟᱹᱜ ᱥᱳᱪ ᱦᱮᱱᱟᱜ ᱛᱟᱠᱚᱣᱟ᱾ ᱚᱱᱟᱛᱮ ᱱᱤᱭᱟᱹ ᱫᱤᱢᱟᱜᱽ ᱦᱟᱨᱟᱜ ᱛᱟᱠᱚᱣᱟ, ᱵᱟᱲᱦᱟᱜ ᱛᱟᱠᱚᱣᱟ᱾ ᱟᱫᱚ ᱟᱢ ᱢᱟ ᱫᱤᱢᱟᱜᱽ ᱪᱮᱠᱟᱢ ᱦᱟᱨᱟᱭ ᱛᱟᱭᱟ? ᱩᱱᱤ ᱢᱟ ᱠᱷᱟᱹᱞᱤ ᱰᱩᱰᱩᱢ ᱰᱩᱰᱩᱢ ᱮᱢ ᱟᱫᱮᱨ ᱠᱟᱭ ᱠᱟᱱ, ᱠᱷᱟᱹᱞᱤ ᱛᱩᱢᱫᱟᱜ ᱴᱟᱢᱟᱠ ᱮᱢ ᱟᱫᱮᱨ ᱠᱟᱭ ᱠᱟᱱ᱾ ᱟᱫᱚ ᱩᱱᱤᱭᱟᱜ ᱫᱤᱢᱟᱜᱽ ᱪᱮᱠᱟᱭ ᱵᱮᱠᱟᱥᱟ? ᱱᱤᱭᱟᱹ ᱜᱩᱱᱟᱹᱱᱚᱜ ᱨᱮᱱᱟᱜ ᱠᱟᱱᱟ᱾ ᱟᱜᱟᱨ ᱫᱤᱢᱟᱜᱽ ᱥᱚᱢᱟᱡᱽ ᱨᱮᱱᱟᱜ ᱵᱮᱠᱟᱥ ᱦᱚᱪᱚᱭ ᱠᱷᱟᱡ, ᱭᱟ ᱠᱩᱲᱤ ᱠᱚᱲᱟᱣᱟᱜ ᱫᱤᱢᱟᱜᱽ ᱟᱢ ᱵᱮᱠᱟᱥ ᱦᱚᱪᱚᱭᱮᱫ ᱠᱟᱱ ᱠᱷᱟᱡ, ᱛᱚ ᱟᱢ ᱫᱚ ᱩᱱᱠᱩ ᱠᱩᱲᱤ ᱠᱚᱲᱟ ᱟᱢ ᱢᱟᱭᱤᱠ ᱮᱢᱟᱣ ᱠᱚ ᱢᱮ, ᱢᱟᱭᱤᱠ ᱮᱢ ᱠᱟᱛᱮ ᱩᱱᱠᱩ ᱠᱷᱟᱹᱞᱤ ᱯᱨᱤᱪᱚᱭ ᱮᱢ ᱦᱚᱪᱚ ᱠᱚ ᱢᱮ᱾ ᱟᱜᱽᱞᱮ ᱵᱟᱨ ᱦᱤᱡᱩᱜ ᱟᱠᱚ, ᱩᱱᱠᱩ ᱛᱮᱭᱟᱨᱤ ᱠᱟᱛᱮ ᱠᱚ ᱦᱤᱡᱩᱜᱼᱟ, ᱵᱟᱝ ᱤᱧ ᱨᱚᱲ ᱫᱟᱲᱮᱭᱟᱜᱼᱟ᱾ ᱚᱱᱟ ᱢᱚᱱᱳᱵᱚᱞ ᱵᱟᱲᱦᱟᱜ ᱛᱟᱠᱚᱣᱟ ᱩᱱᱠᱩᱣᱟᱜ᱾ ᱞᱮᱠᱤᱱ ᱟᱢ ᱢᱚᱱᱳᱵᱚᱞ ᱪᱮᱫ ᱯᱮ ᱪᱮᱠᱟᱭᱮᱫᱟ? ᱢᱚᱱᱳᱵᱚᱞ ᱯᱮ ᱨᱟᱹᱯᱩᱫᱮᱫ ᱛᱟᱠᱚᱣᱟ ᱩᱱᱠᱩ ᱠᱚᱣᱟᱜ᱾ ᱡᱟᱭᱜᱟ ᱯᱨᱳᱜᱨᱟᱢ ᱵᱚ ᱡᱟᱢᱟᱜ ᱠᱟᱱᱟ, ᱵᱚ ᱡᱟᱢᱟᱜ ᱠᱟᱱᱟ ᱪᱮᱫ ᱞᱟᱹᱜᱤᱫ? ᱡᱟᱦᱟᱱᱟᱜ ᱜᱮᱭᱟᱱ ᱦᱟᱛᱟᱣ ᱞᱟᱹᱜᱤᱫ, ᱡᱟᱦᱟᱱᱟᱜ ᱚᱱᱠᱟᱱᱟᱜ ᱵᱩᱫᱽᱫᱷᱤ ᱧᱟᱢ ᱞᱟᱹᱜᱤᱫ᱾ ᱞᱮᱠᱤᱱ ᱚᱱᱟ ᱯᱨᱳᱜᱨᱟᱢ ᱨᱮ ᱵᱩᱫᱽᱫᱷᱤ ᱵᱚᱱ ᱧᱟᱢ ᱮᱫᱟ, ᱠᱷᱟᱹᱞᱤ ᱮᱱᱮᱡ ᱥᱮᱨᱮᱧ ᱵᱚᱱ ᱧᱟᱢ ᱮᱫᱟ᱾ ᱟᱫᱚ ᱵᱩᱫᱽᱫᱷᱤ ᱧᱟᱢ ᱞᱟᱹᱜᱤᱫ ᱛᱮᱫᱚ ᱚᱱᱠᱟᱱᱟᱜ ᱟᱵᱚ ᱫᱤᱢᱟᱜᱽ ᱠᱷᱩᱞᱟᱹᱣ ᱦᱩᱭᱩᱜ ᱛᱟᱵᱚᱱᱟ᱾ ᱫᱤᱢᱟᱜᱽ ᱩᱱᱠᱩ ᱠᱩᱲᱤ ᱠᱚ ᱠᱚᱲᱟ ᱛᱟᱞᱟᱨᱮ ᱞᱟᱹᱞᱟᱹᱭ ᱦᱩᱭᱩᱜᱼᱟ᱾ ᱟᱨᱮ, ᱩᱱᱤ ᱡᱟᱦᱟᱱᱟᱜ ᱵᱟᱭ ᱨᱚᱲ ᱫᱟᱲᱮᱭᱟᱜᱼᱟ, ᱠᱷᱟᱹᱞᱤ ᱯᱚᱨᱤᱪᱚᱭ ᱮᱢ ᱠᱮᱭᱟ, ᱧᱩᱛᱩᱢᱮ ᱧᱩᱢ ᱠᱚ, ᱚᱱᱟ ᱜᱮ ᱟᱹᱰᱤ ᱠᱟᱯᱷᱤ ᱠᱟᱱᱟ᱾ ᱚᱱᱟ ᱢᱤᱫᱴᱮᱱ ᱨᱮᱦᱮᱫ ᱤᱭᱟᱹ ᱠᱟᱱᱟ, ᱵᱚᱞᱮ ᱢᱤᱫᱴᱮᱱ ᱰᱮ ᱰᱮ ᱨᱮᱦᱮᱫ ᱠᱟᱱᱟ᱾ ᱚᱱᱟ ᱰᱮ ᱰᱮ ᱨᱮᱦᱮᱫ ᱞᱟᱜᱟᱣᱮᱱ, ᱛᱚ ᱵᱩᱡᱷᱟᱹᱣ ᱩᱱᱤ ᱟᱜᱮ ᱵᱷᱚᱵᱤᱥᱥᱚ ᱦᱟᱹᱵᱤᱡ ᱜᱩᱱᱟᱹ ᱠᱟᱹᱢᱤ ᱫᱟᱲᱮᱭᱟᱜᱼᱟ ᱩᱱᱤ᱾ ᱟᱯᱮ ᱫᱚ ᱱᱤᱭᱟᱹ ᱵᱟᱯᱮ ᱠᱟᱹᱢᱤᱭᱮᱫᱟ, ᱟᱯᱮ ᱫᱚ ᱠᱷᱟᱹᱞᱤ ᱞᱟᱹᱴᱩ ᱞᱟᱹᱴᱩ ᱱᱮᱛᱟ ᱢᱚᱱᱛᱨᱤ ᱯᱮ ᱦᱤᱡᱩᱜ ᱠᱟᱱᱟ, ᱞᱟᱹᱴᱩ ᱞᱟᱹᱴᱩ ᱥᱟᱢᱟᱱ ᱦᱚᱲ ᱞᱮᱠᱟ ᱯᱮ ᱦᱤᱡᱩᱜ ᱠᱟᱱᱟ, ᱟᱯᱮ ᱯᱮ ᱵᱷᱚᱸᱥ ᱮᱫᱟ, ᱟᱯᱮ ᱯᱮ ᱵᱷᱟᱥᱚᱱ ᱮᱫᱟ, ᱵᱟᱥ ᱯᱮ ᱪᱟᱞᱟᱣ ᱡᱚᱝ ᱠᱟᱱᱟ᱾ ᱡᱚ ᱟᱛᱳ ᱨᱮᱱ ᱢᱮᱱᱟᱜ ᱠᱚ ᱠᱩᱲᱤ ᱠᱚ ᱠᱚᱲᱟ ᱠᱚ ᱢᱮᱱᱟᱜ ᱠᱚ, ᱱᱩᱠᱩ ᱠᱷᱟᱹᱞᱤ ᱟᱸᱡᱚᱢ ᱡᱚᱝ ᱠᱟᱱᱟ ᱠᱚ, ᱥᱴᱮᱡ ᱞᱟᱛᱟᱨ ᱠᱚ ᱠᱚᱭᱚᱜ ᱠᱟᱜ ᱠᱟᱱᱟ ᱵᱟᱥ᱾ ᱩᱱᱠᱩ ᱦᱚᱸ ᱢᱟ ᱚᱠᱟ ᱠᱚ ᱮᱢᱟ ᱠᱚ ᱯᱮ, ᱛᱚᱵᱮ ᱚᱱᱮ ᱩᱱᱠᱩ ᱠᱚᱣᱟᱜ ᱢᱚᱱᱳᱵᱚᱞ ᱵᱟᱲᱦᱟᱜᱼᱟ, ᱦᱤᱡᱩᱜ ᱠᱟᱱ ᱵᱷᱚᱵᱤᱥᱥᱚ ᱩᱥᱟᱹᱨᱟ ᱛᱮ ᱟᱵᱚᱣᱟᱜ ᱰᱮᱵᱷᱞᱚᱯ ᱦᱩᱭᱩᱜᱼᱟ᱾ ᱤᱧᱟᱹᱧ ᱞᱟᱹᱭ ᱯᱮ ᱵᱟᱝ, ᱤᱧ ᱡᱚᱵ ᱤᱧ ᱱᱤᱭᱟᱹ ᱤᱭᱩᱴᱩᱵᱽ ᱛᱟᱞᱟᱨᱤᱧ ᱦᱮᱡ ᱮᱱᱟ, ᱤᱧ ᱞᱟᱦᱟ ᱛᱮ ᱨᱚᱲ ᱵᱟᱹᱧ ᱵᱟᱲᱟᱭ ᱠᱟᱱ ᱛᱟᱦᱮᱸᱜᱼᱟ᱾ ᱱᱤᱛᱚᱜ ᱟᱯᱮ ᱛᱟᱞᱟᱨᱮ ᱡᱟᱦᱟᱱᱟᱜ ᱜᱮ ᱵᱟᱦᱟᱥ ᱮᱫᱟ᱾ ᱪᱮᱫᱟᱜ? ᱪᱮᱫᱟᱜ ᱵᱟᱹᱭ ᱵᱟᱹᱭ ᱛᱮ, ᱵᱟᱹᱭ ᱵᱟᱹᱭ ᱛᱮᱧ ᱪᱮᱫ ᱟᱹᱜᱩ ᱠᱮᱫᱟ, ᱵᱟᱹᱭ ᱵᱟᱹᱭ ᱛᱮ ᱨᱚᱲ ᱫᱟᱲᱮᱭᱟᱫᱟᱹᱧ, ᱱᱤᱛᱚᱜ ᱛᱮ ᱯᱷᱟᱲᱯᱷᱟᱲᱤᱧ ᱨᱚᱲ ᱫᱟᱲᱮᱭᱟᱜ ᱠᱟᱱᱟ ᱡᱟᱦᱟᱱᱟᱜ ᱪᱤᱡᱽ ᱜᱮ᱾ ᱟᱫᱚ ᱚᱱᱠᱟ ᱜᱮ ᱟᱜᱟᱨ ᱫᱤᱢᱟᱜᱽ ᱮᱢ ᱦᱟᱨᱟ ᱦᱚᱪᱚᱭ ᱞᱟᱜᱟᱫ ᱠᱟᱹᱴᱤᱡ ᱠᱷᱚᱡ ᱩᱱᱠᱩ ᱟᱢ ᱮᱢᱟᱣᱟᱠᱚ ᱢᱮ, ᱡᱟᱦᱟᱱᱟᱜ ᱢᱚᱣᱠᱟ ᱮᱢᱟᱣᱟᱠᱚ ᱢᱮ᱾ ᱛᱚᱵᱮ ᱟᱹᱱᱤᱡ ᱨᱚᱲ ᱠᱚ ᱪᱮᱫ ᱫᱟᱲᱮᱭᱟᱜᱼᱟ᱾ ᱟᱢ ᱫᱚ ᱦᱟᱨᱮᱠ ᱪᱷᱮᱛᱨᱮ ᱨᱮᱜᱮ ᱚᱱᱟ ᱰᱩᱰᱩᱢ ᱰᱩᱰᱩᱢ ᱜᱮᱢ ᱞᱟᱦᱟᱭᱟ, ᱦᱟᱨᱮᱠ ᱪᱷᱮᱛᱨᱮ ᱨᱮᱜᱮ ᱮᱱᱮᱡ ᱥᱮᱨᱮᱧ ᱮᱢ ᱞᱟᱦᱟᱭᱟ, ᱛᱚ ᱠᱩᱲᱤ ᱠᱚᱣᱟᱜ, ᱠᱚᱲᱟ ᱠᱚᱣᱟᱜ ᱫᱮᱢᱟᱜᱽ ᱪᱤᱠᱟ ᱦᱟᱨᱟᱜᱼᱟ? ᱟᱢ ᱢᱟ ᱠᱷᱟᱹᱞᱤ ᱚᱱᱟ ᱰᱩᱰᱩᱢ ᱰᱩᱰᱩᱢ ᱜᱮ ᱟᱢᱟᱜ ᱫᱚ ᱫᱮᱢᱟᱜᱽ ᱢᱟᱢ ᱠᱚᱢᱡᱳᱨᱮᱫ ᱛᱟᱠᱚᱣᱟ᱾ ᱱᱚᱛᱮ ᱱᱟᱭᱤᱴ ᱫᱷᱟᱢᱟᱠᱟ ᱫᱮᱢᱟᱜᱽ ᱠᱚ ᱠᱚᱢᱡᱳᱨᱮᱫ ᱛᱟᱠᱚᱣᱟ, ᱱᱚᱛᱮ ᱯᱷᱩᱴᱵᱚᱞ ᱢᱮᱱ ᱮᱢᱛᱮ ᱯᱷᱩᱴᱵᱚᱞ ᱠᱷᱮᱞᱳᱰ ᱛᱮ ᱫᱮᱢᱟᱜᱽ ᱠᱚ ᱠᱚᱢᱡᱳᱨᱮᱫ ᱛᱟᱠᱚᱣᱟ, ᱱᱟᱛᱮ SP ᱵᱟᱸᱠᱟ ᱨᱮ, ᱵᱟᱝ, ᱥᱚᱨᱤ, ᱰᱩᱢᱠᱟ ᱨᱮ SP college ᱨᱮ ᱚᱸᱰᱮ ᱯᱨᱚᱛᱮᱠ ᱥᱚᱨᱦᱟᱭ ᱨᱮ ᱰᱩᱰᱩᱢ ᱰᱩᱰᱩᱢ ᱠᱚ ᱞᱟᱦᱟᱭᱮᱫᱟ, ᱮᱱᱮᱡ ᱥᱮᱨᱮᱧ ᱠᱚ ᱞᱟᱦᱟᱭᱮᱫᱟ᱾ ᱟᱫᱚ ᱩᱱᱠᱩ ᱠᱚᱣᱟᱜ ᱠᱚᱲᱟ ᱠᱩᱲᱤᱭᱟᱜ ᱫᱮᱢᱟᱜᱽ ᱪᱮᱠᱟ ᱵᱤᱠᱥᱤᱛᱚᱜᱼᱟ? ᱡᱮ ᱡᱷᱟᱲᱠᱷᱚᱸᱰ ᱨᱮᱱ ᱢᱮᱱᱟᱜ ᱠᱚ, ᱡᱮ ᱠᱩᱲᱤ ᱠᱚᱲᱟ ᱵᱟᱝ ᱫᱚ DSP ᱠᱚ ᱵᱮᱱᱟᱣ ᱫᱟᱲᱮᱭᱟᱜ ᱠᱟᱱᱟ, ᱵᱟᱝ ᱫᱚ ᱠᱟᱞᱮᱠᱴᱚᱨ ᱠᱚ ᱵᱮᱱᱟᱣ ᱫᱟᱲᱮᱭᱟᱜ ᱠᱟᱱᱟ, ᱵᱟᱝ ᱫᱚ ᱤᱱᱥᱯᱮᱠᱴᱚᱨ ᱠᱚ ᱵᱮᱱᱟᱣ ᱫᱟᱲᱮᱭᱟᱜ ᱠᱟᱱᱟ, ᱵᱟᱝ ᱫᱚ ᱦᱟᱣᱟᱞᱫᱟᱨ ᱠᱚ ᱵᱮᱱᱟᱣ ᱫᱟᱲᱮᱭᱟᱜ ᱠᱟᱱᱟ᱾ ᱪᱮᱫᱟᱜ ᱩᱱᱠᱩᱣᱟᱜ ᱢᱟᱱᱥᱤᱠᱛᱟ ᱢᱟ ᱠᱷᱟᱹᱞᱤ ᱢᱟ ᱰᱩᱰᱩᱢ ᱰᱩᱰᱩᱢ ᱨᱮᱜᱮ ᱢᱮᱱᱟᱜ ᱛᱟᱠᱚ, ᱠᱷᱟᱹᱞᱤ ᱮᱱᱮᱡ ᱥᱮᱨᱮᱧ ᱜᱮ ᱢᱮᱱᱟᱜ ᱛᱟᱠᱚ, ᱠᱷᱟᱹᱞᱤ ᱯᱷᱩᱴᱵᱚᱞ ᱨᱮᱜᱮ ᱢᱟᱱᱥᱤᱠᱛᱟ ᱢᱮᱱᱟᱜ ᱛᱟᱠᱚ᱾ ᱪᱮᱠᱟᱛᱮ ᱩᱱᱤ ᱵᱮᱠᱟᱥᱟᱭ ᱥᱚᱢᱟᱡᱽ ᱨᱮᱱᱟᱜ ᱥᱮ ᱟᱭᱟᱜ ᱫᱤᱥᱚᱢ ᱨᱮᱱᱟᱜ ᱪᱮᱠᱟᱭ ᱵᱤᱠᱟᱥᱟ? ᱪᱮᱫᱟᱜ ᱩᱱᱤ ᱢᱟ ᱦᱟᱨᱮᱠ ᱪᱷᱮᱛᱨᱮ ᱨᱮᱜᱮ ᱟᱢ ᱢᱟ ᱰᱩᱰᱩᱢ ᱰᱩᱰᱩᱢ ᱮᱢ ᱠᱟᱣᱫᱮ, ᱛᱩᱢᱫᱟᱜ ᱴᱟᱢᱟᱠ ᱜᱮᱢ ᱮᱢ ᱠᱟᱣᱫᱮ᱾ ᱤᱧ ᱫᱚ ᱵᱟᱹᱧ ᱢᱮᱱᱫᱟ ᱛᱩᱢᱫᱟᱜ ᱴᱟᱢᱟᱠ ᱟᱲᱟᱜ ᱜᱤᱰᱤ ᱠᱟᱢ, ᱛᱩᱢᱫᱟᱜ ᱴᱟᱢᱟᱠ ᱦᱚᱸ ᱫᱚᱦᱚᱭ ᱢᱮ, ᱞᱮᱠᱤᱱ ᱚᱱᱟ ᱦᱚᱸ ᱞᱤᱢᱤᱴ ᱨᱮ᱾ ᱱᱤᱭᱟᱹ ᱠᱚ ᱵᱩᱡᱷᱟᱹᱣ ᱫᱚᱨᱠᱟᱨ ᱠᱟᱱ ᱛᱟᱵᱚᱱᱟ᱾ ᱟᱭᱢᱟ ᱠᱟᱛᱷᱟᱧ ᱨᱚᱲᱟ, ᱟᱜᱟᱨ ᱥᱚᱢᱚᱡᱽᱫᱟᱨ ᱠᱟᱱ ᱠᱷᱟᱡ ᱯᱮ, ᱱᱤᱭᱟᱹ ᱵᱷᱤᱰᱤᱭᱳ ᱥᱮᱭᱟᱨ ᱯᱮ, ᱵᱟᱠᱷᱟᱡ ᱟᱞᱚᱯᱮ ᱥᱮᱭᱟᱨᱟ᱾ ᱩᱱᱤ ᱵᱩᱫᱽᱫᱷᱤᱡᱤᱵᱤ ᱦᱚᱲ ᱞᱟᱹᱜᱤᱫ ᱱᱤᱭᱟᱹ ᱵᱷᱤᱰᱤᱭᱳᱧ ᱵᱮᱱᱟᱣ ᱠᱟᱫᱟ, ᱵᱟᱠᱷᱟᱡ ᱫᱚ ᱵᱟᱹᱧ ᱵᱮᱱᱟᱣ ᱠᱮᱭᱟ᱾ ᱟᱨ ᱡᱤᱛᱱᱟ ᱵᱷᱤ ᱥᱚᱝᱜᱚᱴᱷᱚᱱ ᱦᱮᱱᱟᱜ ᱯᱮᱭᱟ, ᱡᱤᱛᱱᱟ ᱵᱷᱤ ᱠᱨᱤᱭᱮᱴᱟᱨ ᱦᱮᱱᱟᱜ ᱯᱮᱭᱟ, ᱥᱮ ᱡᱤᱛᱱᱟ ᱵᱷᱤ ᱟᱵᱚ ᱥᱚᱢᱟᱡᱽ ᱛᱟᱞᱟ ᱨᱮᱱ ᱠᱩᱲᱤ ᱠᱚᱲᱟ ᱜᱚ ᱵᱟᱵᱟ ᱵᱚᱭᱦᱟ ᱢᱤᱥᱨᱟ ᱦᱮᱱᱟᱜ ᱯᱮᱭᱟ, ᱟᱯᱮ ᱦᱟᱥᱟ ᱜᱩᱱᱟᱹᱱ ᱛᱟᱵᱚᱱ ᱯᱮ, ᱟᱵᱚᱣᱟᱜ ᱥᱚᱢᱟᱡᱽ ᱪᱮᱠᱟᱛᱮ ᱵᱤᱠᱟᱥᱚᱜᱼᱟ᱾ ᱟᱢᱟᱜ ᱫᱤᱢᱟᱜᱽ ᱞᱟᱦᱟ ᱨᱮᱢ ᱵᱤᱠᱟᱥᱟ, ᱛᱚᱵᱮ ᱟᱹᱱᱤᱡ ᱫᱤᱢᱟᱜᱽ ᱪᱮᱠᱟᱛᱮᱢ ᱵᱤᱠᱟᱥᱟ, ᱚᱱᱠᱟ ᱟᱢᱟᱜ ᱥᱚᱢᱟᱡᱽ ᱵᱤᱠᱟᱥᱚᱜᱼᱟ᱾ ᱟᱢᱟᱜ ᱥᱳᱪ ᱜᱮ, ᱢᱮᱱᱴᱟᱞᱤᱴᱤ ᱜᱮ ᱟᱢᱟᱜ ᱮᱱᱮᱡ ᱥᱮᱨᱮᱧ ᱨᱮ ᱢᱮᱱᱟᱜᱼᱟ, ᱥᱳᱪ ᱜᱮ ᱟᱢᱟᱜ ᱜᱮ ᱱᱟᱭᱤᱴ ᱫᱷᱟᱢᱟᱠᱟ ᱯᱨᱳᱜᱨᱟᱢ ᱨᱮ ᱢᱮᱱᱟᱜᱼᱟ, ᱥᱳᱪ ᱜᱮ ᱟᱢᱟᱜ ᱡᱟᱛᱨᱟ ᱯᱟᱨᱴᱤ ᱨᱮᱜᱮ ᱢᱮᱱᱟᱜ ᱛᱟᱢᱟ, ᱥᱳᱪ ᱟᱢᱟᱜ ᱯᱷᱩᱴᱵᱚᱞ ᱨᱮᱜᱮ ᱢᱮᱱᱟᱜ ᱛᱟᱢᱟ, ᱛᱚ ᱟᱢᱟᱜ ᱥᱚᱢᱟᱡᱽ ᱪᱮᱠᱟᱛᱮ ᱵᱤᱠᱟᱥᱟ? ᱪᱤᱠᱟᱭ ᱵᱤᱠᱟᱥᱟ ᱵᱷᱟᱭ? ᱱᱤᱭᱟᱹ ᱠᱚ ᱜᱩᱱᱟᱹᱱ ᱫᱚᱨᱠᱟᱨ ᱠᱟᱱ ᱛᱟᱵᱚᱱᱟ᱾ ᱟᱫᱚ ᱱᱤᱭᱟᱹ ᱜᱮ ᱤᱧ ᱡᱮᱛᱟ ᱵᱤ ᱟᱥᱟᱢ, ᱩᱲᱤᱥᱥᱟ, ᱵᱤᱦᱟᱨ, ᱡᱷᱟᱲᱠᱷᱚᱸᱰ, ᱢᱤᱫᱴᱮᱱ ᱱᱤᱭᱟᱹ ᱢᱮᱥᱮᱡᱽ ᱜᱤᱧ ᱮᱢᱟ ᱯᱮ ᱠᱟᱱᱟ, ᱱᱤᱭᱟᱹ NH news ᱢᱟᱫᱽᱫᱷᱚᱢ ᱥᱮᱫ ᱠᱷᱚᱡ᱾ ᱱᱤᱭᱟᱹ ᱱᱟᱥᱮᱭᱟᱜ ᱮᱱᱮᱡ ᱥᱮᱨᱮᱧ ᱱᱟᱥᱮᱭᱟᱜ ᱵᱚᱱ ᱫᱚᱦᱚᱭᱟ ᱚᱱᱟ ᱥᱟᱭᱤᱰ ᱨᱮᱜᱮ᱾ ᱢᱤᱫᱴᱮᱱ ᱯᱚᱭᱮᱱᱴ ᱵᱚᱱ ᱵᱮᱱᱟᱭᱟ, ᱱᱤᱭᱟᱹ ᱦᱮᱱᱟᱜᱼᱟ, ᱦᱟᱱᱟ ᱢᱮᱱᱟᱜᱼᱟ, ᱱᱤᱭᱟᱹ ᱢᱮᱱᱟᱜᱼᱟ, ᱱᱤᱭᱟᱹ ᱥᱚᱢᱚᱭ ᱨᱮᱫᱚ ᱮᱱᱮᱡ ᱥᱮᱨᱮᱧ ᱛᱟᱦᱮᱱᱟ, ᱱᱤᱭᱟᱹ ᱥᱚᱢᱚᱭ ᱨᱮᱫᱚ ᱥᱟᱢᱟᱡᱤᱠ ᱪᱤᱡᱽ ᱛᱟᱦᱮᱱᱟ, ᱱᱤᱭᱟᱹ ᱥᱚᱢᱚᱭ ᱨᱮᱫᱚ ᱵᱚᱞᱮ ᱚᱱᱠᱟᱱᱟᱜ ᱜᱮᱭᱟᱱ ᱠᱩᱲᱤ ᱠᱚᱲᱟ ᱵᱚᱱ ᱮᱢᱟ ᱠᱚᱣᱟ, ᱱᱤᱭᱟᱹ ᱥᱚᱢᱚᱭ ᱨᱮᱫᱚ ᱱᱤᱝᱠᱟ ᱱᱤᱝᱠᱟ ᱵᱚᱱ ᱮᱢᱟ ᱠᱚᱣᱟ᱾ ᱟᱫᱚ ᱚᱱᱠᱟᱱᱟᱜ ᱟᱵᱚ ᱨᱩᱞ ᱵᱟᱵᱚᱱ ᱵᱮᱱᱟᱣ ᱮᱫᱟ᱾ ᱨᱩᱞ ᱮᱢ ᱵᱮᱱᱟᱣᱟ ᱛᱚᱵᱮ ᱱᱤᱦᱤ᱾ ᱨᱩᱞ ᱮᱢ ᱨᱮᱫᱚ ᱟᱵᱚ ᱦᱚᱲ ᱵᱚᱱ ᱡᱷᱟᱹᱞᱤᱣ ᱠᱟᱱᱟ, ᱟᱵᱚ ᱟᱛᱳ ᱟᱛᱳ ᱦᱚᱲ ᱵᱚᱱ ᱡᱷᱟᱹᱞᱤᱣ ᱠᱟᱱᱟ, ᱟᱛᱳ ᱟᱛᱳ ᱦᱚᱲ ᱢᱤᱫ ᱡᱩᱴᱛᱟ ᱵᱟᱹᱱᱩᱜ ᱛᱟᱵᱚᱱᱟ᱾ ᱟᱫᱚ ᱪᱤᱠᱟᱹᱢ ᱢᱤᱫ ᱡᱩᱴᱛᱟᱜᱼᱟ? ᱟᱫᱚ ᱟᱢ ᱜᱮᱪᱚ ᱠᱷᱟᱹᱞᱤ ᱰᱩᱰᱩᱢ ᱰᱩᱰᱩᱢ ᱞᱟᱦᱟᱣ ᱟᱠᱟᱱ, ᱛᱚ ᱪᱮᱠᱟ ᱟᱢᱟᱜ ᱥᱚᱢᱟᱡᱽ ᱵᱤᱠᱟᱥᱚᱜᱼᱟ? ᱪᱮᱠᱟ ᱟᱢᱟᱜ ᱥᱚᱢᱟᱡᱽ ᱟᱜᱮ ᱵᱟᱲᱦᱟᱣᱟ? ᱤᱧᱟᱹᱜ ᱢᱤᱫᱴᱮᱱ ᱤᱧ ᱜᱩᱱᱟᱹᱱ ᱢᱩᱪᱟᱹᱫ ᱴᱷᱤᱠ ᱩᱛᱟᱹᱨ ᱠᱟᱱᱟ᱾ ᱤᱧ ᱫᱚ ᱟᱵᱚ ᱦᱟᱨᱮᱠ ᱪᱷᱮᱛᱨᱚ ᱨᱮ ᱛᱤᱱᱟᱹᱜ 10 ᱥᱟᱞ ᱦᱩᱭᱱᱟ ᱱᱤᱭᱟᱹ ᱥᱟᱢᱟᱡᱤᱠ ᱪᱷᱮᱛᱨᱚ ᱨᱮᱧ ᱠᱟᱹᱢᱤ ᱠᱟᱱᱟ, ᱯᱩᱨᱟᱹᱧ ᱧᱮᱞ ᱠᱮᱫᱟ ᱪᱮᱫ ᱞᱮᱠᱟᱱᱟᱜ ᱥᱛᱷᱤᱛᱤ ᱦᱮᱱᱟᱜ ᱛᱟᱵᱚᱱᱟ ᱟᱵᱚᱣᱟᱜ᱾ ᱦᱟᱨᱮᱠ ᱯᱨᱳᱜᱨᱟᱢ ᱨᱮ ᱱᱤᱭᱟᱹ ᱰᱩᱰᱩᱢ ᱰᱩᱰᱩᱢ ᱫᱚ ᱤᱠᱟᱹ ᱠᱟᱜ ᱯᱮ᱾ ᱦᱟᱨᱮᱠ ᱯᱨᱳᱜᱨᱟᱢ ᱨᱮ ᱥᱟᱢᱟᱡᱤᱠ ᱪᱟᱨᱪᱟᱭ ᱯᱮ, ᱱᱟᱥᱮᱭᱟᱜ ᱵᱤᱡᱽᱱᱮᱥ ᱪᱟᱨᱪᱟᱭ ᱯᱮ, ᱱᱟᱥᱮᱭᱟᱜ ᱥᱤᱠᱪᱷᱟ, ᱮᱡᱩᱠᱮᱥᱚᱱ ᱨᱮᱱᱟᱜ ᱪᱟᱨᱪᱟᱭ ᱯᱮ᱾ ᱡᱚᱛᱚ ᱯᱮ ᱪᱟᱨᱪᱟᱭᱮᱫᱟ, ᱴᱷᱤᱠ ᱜᱮᱭᱟ, ᱞᱮᱠᱤᱱ ᱮᱱᱦᱚᱸ ᱰᱩᱰᱩᱢ ᱰᱩᱰᱩᱢ ᱫᱚ ᱢᱮᱱᱟᱜ ᱜᱮᱭᱟ᱾ ᱰᱩᱰᱩᱢ ᱰᱩᱰᱩᱢ ᱱᱟᱥᱮᱭᱟᱜ ᱚᱱᱟ ᱠᱚ ᱥᱟᱺᱜᱤᱧ ᱯᱮ, ᱧᱮᱞ ᱢᱮ ᱪᱮᱠᱟᱛᱮ ᱟᱵᱚᱣᱟᱜ ᱥᱚᱢᱟᱡᱽ ᱵᱟᱝ ᱵᱤᱠᱟᱥᱚᱜᱼᱟ, ᱪᱮᱠᱟ ᱟᱜᱮ ᱵᱟᱝ ᱵᱟᱲᱦᱟᱣᱟ᱾ ᱪᱮᱫᱟᱜ ᱩᱱᱠᱩ ᱠᱩᱲᱤ ᱠᱚᱲᱟᱣᱟᱜ ᱫᱤᱢᱟᱜᱽ ᱢᱟ ᱟᱵᱚ ᱵᱚᱱ ᱛᱚᱞᱮᱫ ᱠᱟᱱ, ᱪᱮᱫ ᱛᱮ? ᱰᱩᱰᱩᱢ ᱰᱩᱰᱩᱢ ᱛᱮ, ᱮᱱᱮᱡ ᱥᱮᱨᱮᱧ ᱛᱮ᱾ ᱢᱟ ᱛᱚᱵᱮ, ᱡᱟᱫᱟ ᱵᱟᱹᱧ ᱨᱚᱲᱟ, ᱟᱹᱰᱤ ᱞᱟᱹᱴᱩ ᱵᱷᱤᱰᱤᱭᱳ ᱵᱮᱱᱟᱣ ᱮᱱᱟ᱾ ᱟᱨ ᱵᱩᱡᱷᱟᱹᱣ ᱯᱮ, ᱟᱨ ᱥᱮᱭᱟᱨ ᱯᱮ, ᱟᱨ ᱵᱩᱡᱷᱟᱹᱣ ᱠᱟᱛᱮ ᱠᱚᱢᱮᱱᱴ ᱯᱮ, ᱟᱹᱣᱲᱤ ᱟᱞᱚᱯᱮ ᱠᱚᱢᱮᱱᱴᱟ᱾ ᱢᱟ ᱛᱚᱵᱮ, ᱡᱟᱦᱟᱱᱟᱜ ᱠᱚ ᱡᱚᱦᱟᱨ ᱜᱮ᱾